ᱫᱤᱯᱚᱠ ᱦᱟᱸᱥᱫᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱟᱹᱰᱤ ᱩᱥᱟᱹᱨᱟ ᱜᱮ ᱥᱮᱨᱮᱧ ᱨᱤᱞᱤᱡᱚᱜ ᱞᱟᱹᱜᱤᱫ, ᱡᱟᱦᱟᱸ ᱫᱚ ᱴᱟᱭᱴᱮᱞ ᱫᱚ ᱦᱩᱭᱩᱜᱚᱜ ᱠᱟᱱᱟ ᱠᱚᱞᱮᱡᱽ ᱠᱩᱲᱤ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱠᱚᱞᱮᱡᱽ ᱠᱩᱲᱤ ᱨᱮᱱᱟᱜ ᱥᱩᱴ ᱞᱟᱹᱜᱤᱫ ᱨᱮᱱᱟᱜ ᱢᱚᱛᱞᱚᱵ ᱛᱮᱭᱟᱨᱤ ᱪᱟᱞᱟᱜ ᱠᱟᱱᱟ᱾ ᱟᱨ ᱯᱨᱟᱭ ᱛᱟᱞᱟ ᱥᱮᱫ ᱫᱚ, ᱛᱟᱞᱟ ᱴᱟᱺᱰᱤ ᱥᱮᱫ ᱫᱚ ᱥᱩᱴ ᱫᱚ ᱦᱩᱭᱱᱟ᱾ ᱛᱚ ᱫᱤᱯᱚᱠ ᱦᱟᱸᱥᱫᱟ ᱮᱱᱴᱟᱨᱴᱮᱱᱢᱮᱱᱴ ᱪᱮᱱᱮᱞ ᱱᱤᱛ ᱫᱷᱟᱹᱵᱤᱡ ᱛᱮ ᱡᱟᱦᱟᱸᱭ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨ ᱱᱤᱛᱚᱜ ᱤᱱᱴᱨᱳᱰᱤᱭᱩᱥ ᱯᱮᱭᱟ ᱡᱟᱦᱟᱸᱭᱟᱜ ᱥᱮᱨᱮᱧ ᱦᱤᱡᱩᱜᱚᱜ ᱠᱟᱱ ᱩᱱᱠᱩ ᱠᱚ᱾ ᱛᱚ ᱱᱚᱰᱮ ᱱᱩᱭ ᱢᱮᱱᱟᱭᱟ ᱵᱟᱯᱚᱱ ᱫᱟ, ᱡᱟᱦᱟᱸᱭ ᱡᱚᱦᱟᱨ ᱜᱮ ᱥᱟᱱᱟᱢ ᱠᱚ᱾ ᱢᱟᱞᱫᱟ ᱠᱷᱚᱱᱟᱜ ᱦᱮᱡ ᱥᱮᱴᱮᱨ ᱠᱟᱱᱟ, ᱠᱮᱢᱮᱨᱟᱭᱮᱫ ᱛᱟᱵᱚᱱᱟᱭ᱾ ᱟᱨ ᱟᱨᱦᱚᱸ ᱥᱩᱨ ᱥᱟᱺᱜᱤᱧ ᱠᱷᱚᱱ ᱟᱭᱢᱟ ᱜᱟᱱ ᱟᱨᱴᱤᱥᱴ ᱠᱚ ᱢᱮᱱᱟᱜ ᱠᱚᱣᱟ᱾ ᱛᱚ ᱱᱚᱰᱮ ᱫᱚ ᱱᱚᱣᱟ ᱠᱚᱞᱮᱡᱽ ᱠᱩᱲᱤ ᱥᱮᱨᱮᱧ ᱨᱮᱱ ᱟᱨᱴᱤᱥᱴ, ᱯᱷᱤᱢᱮᱞ ᱟᱨᱴᱤᱥᱴ ᱥᱚᱯᱱᱟ ᱦᱟᱸᱥᱫᱟ, ᱟᱨ ᱢᱮᱞ ᱟᱨᱴᱤᱥᱴ ᱢᱮᱱᱟᱭᱟ ᱥᱤᱵ, ᱟᱨ ᱥᱟᱶᱛᱮ ᱥᱚᱸᱜᱮ ᱠᱚᱲᱟ ᱥᱟᱭᱤᱰ ᱰᱮᱱᱥᱟᱨ ᱞᱮᱠᱟᱛᱮ᱾ ᱟᱨ ᱱᱩᱭ ᱯᱮ ᱧᱮᱞ ᱴᱷᱤᱠ ᱠᱟᱫᱮ ᱜᱮᱭᱟ, ᱤᱧᱟᱹᱜ ᱯᱟᱹᱦᱤᱞ ᱵᱷᱤᱰᱤᱭᱳ ᱨᱮ ᱱᱩᱭ ᱠᱟᱹᱢᱤ ᱟᱠᱟᱫᱼᱟ, ᱟᱥᱟ᱾ ᱟᱨ ᱱᱩᱭ ᱫᱚ ᱱᱟᱣᱟ ᱜᱮ ᱱᱚᱣᱟ ᱵᱷᱤᱰᱤᱭᱳ ᱨᱮ ᱱᱟᱣᱟ ᱛᱮᱭ ᱦᱤᱨᱳᱜ ᱠᱟᱱᱟ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱝᱠᱟ ᱜᱤᱧ ᱫᱚᱦᱚᱭᱮᱫ ᱛᱟᱵᱚᱱᱟ᱾ ᱟᱨ ᱥᱮᱨᱮᱧ ᱫᱚ ᱟᱹᱰᱤ ᱩᱥᱟᱹᱨᱟ ᱜᱮ ᱨᱤᱞᱤᱡᱚᱜ ᱠᱟᱱᱟ ᱱᱟᱦᱟᱜ ᱪᱮᱱᱮᱞ ᱨᱮ᱾ ᱛᱚ ᱚᱱᱟ ᱞᱟᱹᱜᱤᱫ ᱛᱮ ᱪᱮᱱᱮᱞ ᱫᱚ ᱠᱟᱹᱡ ᱛᱟᱞᱟᱝ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨ ᱱᱳᱴᱤᱯᱷᱤᱠᱮᱥᱚᱱ ᱵᱮᱞ ᱟᱭᱠᱚᱱ ᱦᱚᱸ ᱚᱛᱟ ᱠᱟᱛᱮ ᱫᱚᱦᱚ ᱠᱟᱜ ᱯᱮ, ᱡᱟᱛᱮ ᱛᱤᱱ ᱡᱚᱠᱷᱟᱡ ᱜᱮ ᱯᱷᱩᱞ ᱵᱷᱤᱰᱤᱭᱳ ᱥᱮ ᱯᱨᱳᱢᱳ ᱵᱷᱤᱰᱤᱭᱳ ᱠᱚ ᱦᱤᱡᱩᱜᱼᱟ, ᱟᱯᱰᱮᱴ ᱯᱮ ᱧᱟᱢ ᱜᱚᱫ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱟᱨ ᱵᱟᱹᱲᱛᱤ ᱠᱟᱛᱷᱟ ᱵᱟᱝ ᱨᱚᱲ ᱠᱟᱛᱮ ᱱᱚᱣᱟ ᱤᱱᱯᱷᱚᱨᱢᱮᱥᱚᱱ ᱤᱧ ᱵᱟᱲᱟᱭ ᱦᱚᱪᱚ ᱠᱮᱫ ᱵᱚᱱᱟ ᱡᱮ ᱵᱚᱞᱮ ᱟᱹᱰᱤ ᱩᱥᱟᱹᱨᱟ ᱜᱮ ᱥᱮᱨᱮᱧ ᱦᱤᱡᱩᱜᱚᱜ ᱠᱟᱱᱟ ᱱᱚᱣᱟ ᱪᱮᱱᱮᱞ ᱨᱮ᱾ ᱛᱚ ᱤᱱᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ᱾ ᱡᱚᱦᱟᱨ᱾